ᱜᱟᱛᱮ ᱠᱚ, ᱟᱨ ᱢᱤᱫᱴᱤᱝ ᱱᱟᱣᱟᱱᱟᱜ ᱵᱷᱤᱰᱤᱭᱳ ᱨᱮ ᱟᱯᱮ ᱡᱷᱚᱛᱚ ᱠᱚ ᱢᱳᱥᱴ welcome. ᱛᱚ ᱜᱟᱭᱤᱥ, ᱛᱮᱦᱮᱧ ᱟᱯᱮ ᱴᱷᱮᱱ ᱢᱤᱫᱴᱟᱝ ᱵᱮᱰ ᱱᱤᱭᱩᱡᱽ ᱢᱮᱱᱟᱜᱼᱟ, ᱡᱟᱦᱟᱸ ᱫᱚ ᱛᱷᱟᱢᱵᱱᱮᱞ ᱨᱮ ᱠᱞᱤᱠ ᱠᱟᱛᱮ ᱜᱮ ᱵᱩᱡᱽ ᱫᱟᱲᱮᱭᱟᱜ ᱠᱟᱱ ᱜᱮᱭᱟ ᱯᱮ ᱟᱨ ᱤᱧ ᱦᱚᱸᱧ ᱵᱩᱡᱽ ᱫᱟᱲᱮᱭᱟᱜ ᱠᱟᱱ ᱜᱮᱭᱟ᱾ ᱛᱚ ᱟᱹᱰᱤ ᱫᱩᱠ ᱥᱟᱞᱟᱜ ᱤᱧ ᱵᱟᱰᱟᱭ ᱦᱚᱪᱚᱭᱮᱫ ᱵᱚᱱᱟ ᱡᱮ ᱢᱟᱹᱱᱢᱤ ᱡᱟᱱᱟᱢ ᱫᱚ ᱛᱤᱱᱟᱹᱜ ᱵᱷᱟᱹᱜᱤ, ᱟᱨ ᱡᱟᱦᱟᱸᱭ ᱜᱮ ᱡᱚᱱᱢᱚ ᱟᱠᱟᱱ ᱩᱱᱤ ᱢᱟᱹᱱᱢᱤ ᱫᱚ ᱢᱤᱫ ᱫᱤᱱ ᱵᱟ ᱢᱤᱫ ᱫᱤᱱ ᱚᱱᱟ ᱥᱚᱝᱥᱟᱨ ᱠᱷᱚᱱ ᱵᱟᱹᱜᱤ ᱦᱚᱴᱚ ᱫᱚ ᱦᱩᱭᱩᱜ ᱛᱟᱭ ᱜᱮᱭᱟ᱾ ᱛᱚ ᱚᱱᱠᱟ ᱜᱮ ᱟᱵᱚ ᱠᱚ ᱛᱟᱞᱟᱨᱮ ᱱᱤᱛᱚᱜ ᱟᱯᱮ ᱵᱟᱰᱟᱭ ᱜᱮᱭᱟ ᱯᱮ, ᱥᱳᱥᱟᱞ ᱢᱤᱰᱤᱭᱟ ᱨᱮ ᱟᱸᱡᱚᱢ ᱠᱟᱜ ᱜᱮᱭᱟ ᱯᱮ ᱡᱮ ᱴᱷᱚᱯᱚᱝ ᱫᱟ ᱟᱭᱥᱤᱭᱩ ᱨᱮ ᱵᱷᱚᱨᱛᱤ ᱛᱟᱦᱮᱸ ᱠᱟᱱᱟ, ᱟᱭᱟᱜ ᱦᱚᱲᱢᱚ ᱥᱚᱨᱤᱨ ᱵᱟᱝ ᱵᱷᱟᱹᱜᱤ ᱛᱟᱦᱮᱸ ᱞᱮᱱ ᱛᱟᱭᱟ, ᱟᱨ ᱤᱱᱟᱹ ᱠᱷᱟᱹᱛᱤᱨ ᱛᱮᱜᱮ ᱟᱭᱥᱤᱭᱩ ᱨᱮ ᱵᱷᱚᱨᱛᱤ ᱛᱟᱦᱮᱸ ᱠᱟᱱᱟᱭ᱾ ᱡᱟᱦᱟᱸᱭ ᱠᱚ ᱜᱚᱲᱚ ᱥᱚᱯᱚᱦᱚᱫ ᱮᱢ ᱞᱮᱫᱮᱭᱟ ᱯᱮ, ᱰᱳᱱᱮᱥᱚᱱ ᱡᱟᱦᱟᱸ ᱛᱤᱱᱟᱹᱜ ᱜᱮ ᱨᱟᱠᱟᱵ ᱞᱮᱱᱟ, ᱡᱟᱦᱟᱸ ᱛᱤᱱᱟᱹᱜ ᱜᱮ ᱜᱚᱲᱚ ᱥᱚᱯᱚᱦᱚᱫ ᱧᱟᱢ ᱞᱮᱫᱟᱭ, ᱮᱱᱛᱮ ᱨᱮᱦᱚᱸ ᱱᱤᱛᱚᱜ ᱵᱷᱟᱹᱜᱤ ᱵᱟᱭ ᱵᱮᱥ ᱞᱮᱱᱟᱭ ᱥᱮ ᱵᱷᱟᱹᱜᱤ ᱵᱟᱭ ᱵᱷᱟᱹᱜᱤ ᱞᱮᱱᱟᱭ᱾ ᱛᱚ ᱱᱤᱛᱚᱜ ᱟᱵᱚ ᱴᱷᱮᱱ ᱱᱤᱛᱚᱜ ᱞᱚᱠᱠᱷᱚᱱ ᱫᱟ ᱟᱭᱟᱜ ᱯᱷᱮᱥᱵᱩᱠ ᱯᱮᱡᱽ ᱨᱮ ᱟᱡ ᱢᱤᱫᱴᱤᱝ ᱪᱷᱚᱵᱤ ᱟᱲᱟᱜ ᱟᱠᱟᱫᱟ, ᱟᱡ ᱥᱟᱶᱛᱮ ᱴᱷᱚᱯᱚᱝ ᱫᱟ ᱢᱟᱨᱮ ᱪᱷᱚᱵᱤ᱾ ᱱᱚᱰᱮ ᱢᱮᱱ ᱟᱠᱟᱫᱟᱭ ᱡᱮ ᱱᱤᱛᱚᱜ ᱟᱵᱚ ᱠᱚ ᱛᱟᱞᱟᱨᱮ ᱴᱷᱚᱯᱚᱝ ᱫᱟ ᱵᱟᱹᱱᱩᱜ ᱮᱭᱟ, ᱡᱮ ᱠᱚᱢᱮᱰᱤ ᱠᱤᱝ ᱱᱤᱛᱚᱜ ᱟᱵᱚ ᱠᱚ ᱛᱟᱞᱟᱨᱮ ᱡᱟᱭᱡᱩᱜᱽ ᱞᱟᱹᱜᱤᱫ ᱵᱟᱹᱜᱤ ᱥᱟᱹᱨᱤᱭᱟᱜ ᱵᱚᱱᱟᱭ᱾ ᱛᱚ ᱚᱱᱟ ᱫᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱡᱟᱦᱟᱸᱭ ᱜᱮ ᱚᱱᱟ ᱱᱤᱭᱩᱡᱽ ᱟᱸᱡᱚᱢᱟᱭ, ᱢᱚᱱᱮ ᱟᱹᱲᱤᱥᱚᱜ ᱛᱟᱣᱟ, ᱠᱤᱱᱛᱩ ᱚᱱᱟᱜᱮ ᱨᱤᱭᱮᱞᱤᱴᱤ ᱟᱨ ᱚᱱᱟᱜᱮ ᱥᱟᱹᱨᱤᱭᱟ ᱡᱮ ᱱᱤᱛᱚᱜ ᱟᱵᱚ ᱠᱚ ᱛᱟᱞᱟᱨᱮ ᱵᱟᱹᱜᱤ ᱥᱟᱹᱨᱤᱭᱟᱫ ᱵᱚᱱᱟᱭ᱾ ᱡᱟᱦᱟᱸ ᱠᱟᱱ ᱜᱮ, ᱡᱚᱱᱢᱚ ᱟᱠᱟᱱ ᱢᱟᱹᱱᱢᱤ ᱢᱤᱫ ᱫᱤᱱ ᱵᱟ ᱢᱤᱫ ᱫᱤᱱ ᱜᱚᱡ ᱢᱟ ᱦᱩᱭᱩᱜ ᱛᱟᱢᱟ᱾ ᱛᱚᱵᱮ ᱴᱷᱚᱯᱚᱝ ᱫᱟ ᱟᱭᱟᱜ ᱞᱟᱭᱤᱯᱷ ᱨᱮ ᱚᱱᱟ ᱫᱷᱟᱹᱨᱛᱤ ᱨᱮ ᱢᱤᱫᱴᱤᱝ ᱫᱟᱜᱽ ᱫᱚᱦᱚ ᱦᱚᱴᱚ ᱠᱟᱫᱟᱭ, ᱡᱟᱦᱟᱸ ᱫᱟᱜᱽ ᱫᱚ ᱟᱵᱚ ᱥᱟᱱᱟᱢ ᱦᱚᱲ ᱜᱮ ᱧᱮᱞ ᱧᱟᱢᱮᱫᱼᱟ ᱵᱚ᱾ ᱟᱯᱮᱭᱟᱜ, ᱟᱵᱚᱣᱟᱜ, ᱡᱷᱚᱛᱚ ᱦᱚᱲᱟᱜ ᱢᱚᱱᱮ ᱨᱮᱱᱟᱜ ᱢᱚᱱᱤ ᱠᱚᱴᱷᱟ ᱨᱮ ᱡᱟᱭᱜᱟ ᱫᱚ ᱫᱚᱦᱚ ᱦᱚᱴᱚ ᱠᱟᱫᱟᱭ, ᱡᱮ ᱟᱡ ᱚᱱᱟ ᱠᱷᱟᱹᱛᱤᱨ ᱛᱮ ᱡᱷᱚᱛᱚ ᱦᱚᱲ ᱜᱮ ᱞᱟᱹᱭ ᱟᱭᱟ ᱠᱚ ᱠᱚᱢᱮᱰᱤ ᱠᱤᱝ᱾ ᱟᱨ ᱱᱤᱛᱚᱜ ᱫᱷᱟᱹᱵᱤᱡ ᱛᱮ ᱠᱚᱢᱮᱰᱤ ᱠᱤᱝ ᱜᱮ ᱛᱟᱦᱮᱸ ᱠᱟᱱᱟᱭ᱾ ᱛᱚ ᱡᱟᱭᱦᱳᱠ, ᱡᱟᱦᱟᱸ ᱠᱟᱱ ᱜᱮ, ᱛᱚ ᱟᱨᱚ ᱯᱷᱤᱭᱩᱪᱟᱨ ᱢᱮᱱᱟᱜᱼᱟ, ᱵᱷᱚᱵᱤᱥᱥᱚᱛ ᱢᱮᱱᱟᱜᱼᱟ᱾ ᱛᱚ ᱚᱱᱟ ᱫᱚ ᱤᱱᱠᱟᱹ ᱫᱚ ᱟᱹᱰᱤ ᱫᱩᱠ ᱫᱩᱠ ᱠᱷᱚᱵᱚᱨ ᱟᱵᱚᱣᱟᱜ ᱥᱳᱥᱟᱞ ᱢᱤᱰᱤᱭᱟ ᱯᱞᱟᱴᱯᱷᱚᱨᱢ ᱨᱮ ᱱᱤᱛᱚᱜ ᱧᱮᱞ ᱧᱟᱢᱮᱫᱼᱟ ᱵᱚ, ᱟᱨ ᱦᱤᱡᱩᱜ ᱠᱟᱱ ᱜᱮᱭᱟ, ᱵᱷᱟᱹᱜᱤ ᱠᱷᱚᱵᱚᱨ ᱦᱤᱡᱩᱜ ᱠᱟᱱ ᱜᱮᱭᱟ᱾ ᱟᱨ ᱫᱩᱠ ᱥᱩᱠ ᱥᱟᱞᱟᱜ ᱜᱮ ᱟᱵᱚ ᱫᱚ ᱢᱟᱲᱟᱝ ᱥᱮᱫ ᱞᱟᱦᱟ ᱦᱩᱭᱩᱜ ᱛᱟᱵᱚᱱᱟ᱾